ᱥᱟᱱᱟᱢ ᱠᱚ ᱡᱚᱦᱟᱨ ᱜᱮ, ᱚᱠᱟ ᱞᱮᱠᱟ ᱢᱮᱱᱟᱜ ᱯᱮᱭᱟ ᱡᱚᱛᱚ ᱦᱚᱲ? ᱤᱧᱟᱹᱜ ᱟᱥ ᱟᱨ ᱯᱟᱹᱛᱭᱟᱹᱣ ᱢᱟᱨᱟᱝ ᱵᱩᱨᱩ ᱟᱨ ᱡᱟᱦᱮᱨ ᱫᱮᱠᱷᱱᱟ ᱟᱥᱤᱥ ᱛᱮ ᱡᱚᱛᱚ ᱦᱚᱲ ᱜᱮ ᱵᱮᱥ ᱨᱮᱜᱮ ᱦᱮᱱᱟᱜ ᱵᱚᱱᱟ ᱟᱨ ᱵᱮᱥ ᱨᱮᱜᱮ ᱵᱚᱱ ᱛᱟᱦᱮᱱ ᱢᱟ᱾ ᱛᱚ ᱛᱮᱦᱮᱧ ᱦᱮᱡ ᱦᱩᱭ ᱟᱠᱟᱱᱟ ᱠᱟᱹᱴᱤᱡ ᱠᱳᱢᱯᱟᱱᱤ ᱨᱮ, ᱰᱟᱭᱢᱚᱱᱰ ᱠᱳᱢᱯᱟᱱᱤ, ᱱᱚᱰᱮ ᱡᱟᱦᱟᱸ ᱦᱟᱨᱤᱭᱟᱱᱟ ᱨᱮ ᱦᱮᱱᱟᱜᱼᱟ᱾ ᱟᱨ ᱢᱮᱱᱮᱫ ᱠᱚ ᱛᱟᱦᱮᱸᱫ ᱟᱞᱮ ᱨᱮᱱ ᱠᱚᱲᱟ ᱡᱮ ᱵᱟᱝᱟ ᱪᱟᱞᱟᱜ ᱟᱵᱚᱱ, ᱡᱩᱛᱟᱹ ᱚᱠᱟ ᱞᱮᱠᱟ ᱨᱮᱴ ᱦᱮᱱᱟᱜᱼᱟ ᱧᱮᱞ ᱧᱚᱜᱟᱵᱚᱱ ᱠᱟᱹᱴᱤᱡ᱾ ᱱᱚᱜᱼᱚ ᱱᱟ ᱡᱩᱛᱟᱹ ᱫᱚ ᱦᱩᱭᱩᱜ ᱠᱟᱱᱟ 600 ᱴᱟᱠᱟ, 600 ᱴᱟᱠᱟ᱾ ᱟᱨ ᱦᱳᱭ, ᱧᱮᱞ ᱵᱟᱲᱟ ᱦᱩᱭᱩᱜ ᱠᱟᱱᱟ, ᱧᱮᱞ ᱛᱟᱵᱚᱱ ᱯᱮ᱾ ᱟᱨ ᱱᱤᱛ ᱦᱟᱹᱵᱤᱡ ᱛᱮ ᱥᱟᱵᱥᱠᱨᱟᱭᱤᱵ ᱟᱠᱟᱫ ᱠᱷᱟᱱ ᱤᱧᱟᱹᱜ ᱪᱮᱱᱮᱞ ᱥᱟᱵᱥᱠᱨᱟᱭᱤᱵ ᱯᱮ, ᱦᱮᱸ ᱥᱮ᱾ ᱟᱨ ᱟᱯᱠᱟᱢᱤᱝ ᱵᱷᱤᱰᱤᱭᱳ ᱦᱚᱸ ᱦᱤᱡᱩᱜ ᱠᱟᱱᱟ ᱦᱟᱸᱜ, ᱢᱤᱣᱡᱤᱠ ᱵᱷᱤᱰᱤᱭᱳ ᱡᱟᱦᱟᱸ ᱮᱠ ᱱᱟᱭᱟ ᱥᱟᱞ ᱨᱮ ᱟᱯᱞᱳᱰ ᱦᱩᱭᱩᱜᱼᱟ᱾ ᱛᱚ ᱩᱱ ᱦᱟᱹᱵᱤᱡ ᱛᱮ ᱪᱮᱱᱮᱞ ᱠᱚ ᱥᱟᱵᱥᱠᱨᱟᱭᱤᱵ ᱦᱟᱛᱟᱲ ᱠᱟᱜ ᱯᱮ᱾ ᱵᱞᱚᱜᱤᱝ 100 ᱴᱟᱠᱟ ᱨᱮᱱᱟᱜ ᱡᱩᱛᱟᱹ ᱚᱠᱟ ᱞᱮᱠᱟᱱᱟᱜ ᱧᱮᱞ ᱛᱟᱵᱚᱱ ᱯᱮ᱾ ᱟᱨ ᱱᱚᱜᱼᱚᱭ ᱠᱚ ᱜᱤᱫᱽᱨᱟᱹ ᱵᱟᱠᱷᱨᱟ ᱠᱚ᱾ ᱱᱚᱣᱟ ᱫᱚ 150 ᱴᱟᱠᱟ, ᱱᱚᱣᱟ ᱦᱚᱸ 150, ᱱᱚᱣᱟ ᱦᱚᱸ 150, ᱱᱚᱣᱟ ᱦᱚᱸ᱾ ᱱᱚᱣᱟ ᱦᱚᱸ 150 ᱴᱟᱠᱟ᱾ ᱱᱚᱣᱟ ᱫᱚ ᱛᱤᱱᱟᱹᱜ, ᱦᱟᱯᱮ ᱵᱚᱱ ᱧᱮᱞ ᱞᱮᱜᱮ᱾ ᱱᱚᱣᱟ ᱫᱚ ᱵᱟᱝ ᱴᱷᱤᱠᱟᱹᱜ ᱠᱟᱱᱟ᱾ ये कितने का है? इसमें तो लिखा नहीं है। ᱱᱚᱣᱟ ᱫᱚ ᱦᱩᱭᱩᱜ ᱠᱟᱱᱟ ᱠᱳᱢᱯᱟᱱᱤ ᱰᱟᱭᱢᱚᱱᱰ᱾ ᱱᱚᱣᱟ ᱦᱚᱸ 150 ᱴᱟᱠᱟ ᱵᱟᱞᱟ, ᱡᱚᱛᱚ ᱫᱷᱟᱨᱟ ᱜᱮ 150᱾ ᱟᱪᱪᱷᱟ, ᱯᱷᱩᱴᱵᱚᱞ ᱥᱴᱚᱞ᱾ ᱟᱹᱰᱤ ᱫᱤᱱ ᱦᱩᱭᱱᱟ ᱵᱚᱞ ᱮᱱᱮᱡ ᱵᱟᱹᱜᱤ ᱦᱩᱭ ᱟᱠᱟᱱᱟ, ᱢᱮᱱᱠᱷᱟᱱ ᱤᱫᱤ ᱛᱚᱨᱟ ᱦᱩᱭᱩᱜᱼᱟ᱾ ᱛᱟᱞᱟ ᱛᱟᱞᱟᱨᱮ ᱥᱚᱢᱚᱭ ᱠᱚ ᱧᱟᱢᱚᱜ ᱠᱷᱟᱱ ᱫᱚ ᱵᱚᱞ ᱮᱱᱮᱡ ᱦᱩᱭᱩᱜᱼᱟ᱾ 8 ᱱᱚᱢᱵᱚᱨ ᱫᱩᱠᱨᱤᱡ᱾ 100 ᱯᱞᱟᱥ 200, 150, 70 ᱴᱟᱠᱟ᱾ ᱱᱚᱣᱟ ᱫᱚ ᱠᱟᱹᱴᱤᱡ ᱢᱟᱨᱮ ᱢᱟᱨᱮ ᱧᱚᱜ ᱧᱮᱞᱚᱜ ᱠᱟᱱᱟ᱾ ᱡᱩᱛᱟᱹ ᱢᱟ ᱟᱹᱰᱤ ᱪᱚᱨᱚᱠ ᱪᱚᱨᱚᱠᱟᱜ, ᱰᱟᱭᱢᱚᱱᱰ ᱠᱳᱢᱯᱟᱱᱤ ᱠᱟᱱᱟ, ᱮᱠᱫᱚᱢ ᱪᱚᱨᱚᱠ᱾ ᱱᱚᱣᱟ ᱫᱚ 150 ᱜᱮ ᱪᱚᱝ᱾ ᱱᱚᱛᱮ ᱨᱮ 80 ᱨᱩᱯᱮ ᱵᱟᱞᱟ, ᱱᱚᱣᱟ 150 ᱨᱩᱯᱮ ᱵᱟᱞᱟ᱾ ᱱᱚᱣᱟ ᱟᱹᱰᱤ ᱪᱚᱨᱚᱠ ᱜᱮ ᱧᱮᱞᱚᱜ ᱠᱟᱱᱟ ᱧᱮᱞ ᱢᱟ᱾ ᱛᱤᱱᱟᱹᱜ ᱫᱟᱢ ᱦᱟᱯᱮ ᱵᱩᱡᱷᱟᱹᱣ ᱦᱩᱭᱩᱜᱼᱟ᱾ ᱱᱚᱣᱟ ᱦᱚᱸ ᱢᱚᱴᱟᱢᱩᱴᱤ ᱴᱷᱤᱠ ᱜᱮᱭᱟ᱾ ᱛᱚ ᱯᱨᱚᱛᱷᱚᱢ ᱧᱮᱞ ᱞᱮᱜᱮ, ᱟᱯᱮᱧ ᱫᱮᱠᱷᱟᱣ ᱟᱯᱮ ᱜᱮ, ᱤᱱᱟᱹ ᱯᱚᱨᱮ ᱤᱧ ᱦᱟᱛᱟᱣᱟ᱾ ᱱᱚᱜᱼᱚ ᱱᱟ ᱫᱚ ᱯᱟᱞᱮ 80 ᱴᱟᱠᱟ, 150 ᱴᱟᱠᱟ, 200 ᱴᱟᱠᱟ ᱱᱚᱣᱟ ᱫᱚ᱾ ᱱᱚᱣᱟ ᱫᱚ 100 ᱴᱟᱠᱟ᱾ ᱱᱚᱣᱟ ᱦᱚᱸ 150 ᱴᱟᱠᱟ, 300 ᱴᱟᱠᱟ ᱱᱚᱣᱟ ᱫᱚ᱾ ᱱᱚᱣᱟ ᱫᱚ 150 ᱴᱟᱠᱟ᱾ भाई साहब, ये कितने का है? हेलो भाई साहब। हाँ जी, ये पे रेट लिखा होगा, रेट में ये 100 रुपया। वहाँ का माल है ये। तो ये इसमें खाप में लगा हुआ है। देखने वाले डाल हाँ, देखने वाला डाल दिया होगा। और देखिए, और है उसमें। ᱚᱠᱟ ᱠᱚᱨᱮ ᱪᱚᱝ ᱠᱚ ᱚᱞ ᱟᱠᱟᱫᱼᱟ ᱟᱨ ᱚᱠᱟ ᱠᱚᱨᱮ ᱪᱚᱝ ᱵᱟᱠᱚ ᱚᱞ ᱟᱠᱟᱫᱼᱟ᱾ अच्छा, इसमें लिखा हुआ है रेट। 9 नंबर कितना? ये कितने का भाई? ये है सर, 9। हैं? ये सर। हाँ, 9 नंबर वेख। कितने का ये? 400 ਦਾ ਹੋਣਾ। ਕਿੰਨੇ ਦਾ? 400 ਦਾ? इसी साइज में। ऊपर और भेज दो, ऊपर भी नहीं रखा, नहीं रखा यार। हैं? भाई, कितने का है? और 100 तो थोड़ा देणगे यार। वो नीले दिखा दे मुझे। ये कितने का है? ਆ ਕਾਲੇ ਵੇਖ ਲਾ। ये 400 का है सर। 7 नंबर लाओ। हैं? 7 नंबर। ਕਹਿੰਦਾ ਮਹਿੰਗੇ ਲਾਉਣ। 600, 500, 400, 400। ਨਹੀਂ, 400 ਦੇ ਮਹਿੰਗੇ ਹੁੰਦੇ ਬੂਟ। ᱟᱪᱪᱷᱟ, ᱥᱟᱱᱟᱢ ᱜᱟᱛᱮ ᱠᱚ, ᱢᱟ ᱛᱚᱵᱮ ᱱᱚᱣᱟ ᱯᱷᱮᱠᱴᱨᱤ ᱨᱮᱱᱟᱜ ᱫᱚ ᱱᱤᱱᱟᱹᱜ ᱜᱮ ᱵᱷᱤᱰᱤᱭᱳ᱾ ᱱᱮᱠᱥᱴ ᱵᱷᱤᱰᱤᱭᱳ ᱨᱮᱵᱚᱱ ᱧᱮᱞᱟ ᱟᱨ ᱢᱤᱫᱴᱤᱡ ᱯᱷᱮᱠᱴᱨᱤᱧ ᱪᱟᱞᱟᱜ ᱠᱟᱱᱟ, ᱚᱸᱰᱮᱱᱟᱜ ᱯᱨᱟᱭᱤᱥ ᱚᱠᱟ ᱞᱮᱠᱟ ᱦᱮᱱᱟᱜᱼᱟ ᱟᱨ ᱪᱮᱫ ᱞᱮᱠᱟ ᱡᱩᱛᱟᱹ ᱠᱚ ᱦᱮᱱᱟᱜᱼᱟ, ᱚᱠᱟ ᱞᱮᱠᱟᱱ ᱡᱩᱛᱟᱹ ᱠᱚ, ᱚᱱᱟ ᱠᱚᱵᱚᱱ ᱧᱮᱞᱟ ᱱᱟᱦᱟᱜ ᱱᱮᱠᱥᱴ ᱵᱷᱤᱰᱤᱭᱳ ᱨᱮ᱾ ᱢᱟ ᱛᱚᱵᱮ ᱥᱟᱱᱟᱢ ᱠᱚ ᱤᱱᱠᱟᱹ ᱜᱮ, ᱡᱚᱦᱟᱨ ᱜᱮ᱾ ᱟᱨ ᱪᱮᱱᱮᱞ ᱥᱟᱵᱥᱠᱨᱟᱭᱤᱵ ᱟᱞᱚᱵᱚᱱ ᱦᱤᱲᱤᱧ ᱢᱟ, ᱦᱮᱸ ᱥᱮ? ᱢᱟ ᱛᱚᱵᱮ, ᱡᱚᱦᱟᱨ᱾